রেডিও আর্টিস্ট স্যার, রেডিও আর্টিস্ট আমাদের সীতারানী হাঁসদা স্যার, কানন্দ স্যার জুরি, फिल्म जूरी सर, मानसिंह माझी सर टाटा से आए हैं। वो मानसिंह माझी, आइए। और नरेश टुडू जूरी हम लोग का चिंतरंजन से आया हुआ है। आप भी। স্যার, আমাদের স্যার। ᱟᱹᱫᱤᱵᱟᱹᱥᱤ ᱱᱤᱨᱟᱞᱟ ᱢᱚᱱ᱾ ᱟᱢ ᱫᱚ ᱟᱹᱫᱤᱵᱟᱹᱥᱤ ᱠᱷᱮᱨᱣᱟᱞ, ᱤᱧ ᱦᱚᱸ ᱟᱹᱫᱤᱵᱟᱹᱥᱤ ᱥᱚᱱᱟ ᱥᱟᱱᱛᱟᱲ᱾ ᱟᱢ ᱦᱚᱸ ᱟᱹᱫᱤᱵᱟᱹᱥᱤ ᱠᱷᱮᱨᱣᱟᱞ, ᱤᱧ ᱦᱚᱸ ᱟᱹᱫᱤᱵᱟᱹᱥᱤ ᱥᱚᱱᱟ ᱥᱟᱱᱛᱟᱲ᱾ ᱟᱨ ᱠᱤᱪᱷᱩ ᱵᱟᱢ ᱵᱟᱰᱟᱭ ᱵᱟᱹᱱᱩᱜ ᱛᱟᱢᱟ ᱦᱤᱥᱠᱟᱹ᱾ ᱟᱢ ᱫᱚ ᱟᱹᱫᱤᱵᱟᱹᱥᱤ ᱱᱤᱨᱟᱞᱟ ᱢᱚᱱ, ᱟᱢ ᱫᱚ ᱟᱹᱫᱤᱵᱟᱹᱥᱤ ᱱᱤᱨᱟᱞᱟ ᱢᱚᱱ᱾ ᱟᱨ ᱠᱤᱪᱷᱩ ᱵᱟᱢ ᱵᱟᱰᱟᱭ ᱵᱟᱹᱱᱩᱜ ᱛᱟᱢᱟ ᱦᱤᱥᱠᱟᱹ᱾ ᱟᱢ ᱫᱚ ᱟᱹᱫᱤᱵᱟᱹᱥᱤ ᱱᱤᱨᱟᱞᱟ ᱢᱚᱱ, ᱟᱢ ᱫᱚ ᱟᱹᱫᱤᱵᱟᱹᱥᱤ ᱱᱤᱨᱟᱞᱟ ᱢᱚᱱ᱾ ᱤᱫᱤ ᱠᱟᱛᱮ ᱠᱟᱹᱴᱤᱡ᱾ ᱟᱹᱰᱤ ᱟᱹᱰᱤ ᱥᱟᱨᱦᱟᱣ ᱨᱟᱹᱜᱷᱩ ᱫᱟ᱾ ᱛᱮᱦᱮᱧ ᱱᱚᱣᱟ ᱟᱥᱯᱟ ᱯᱨᱳᱜᱨᱟᱢ ᱫᱚ ᱤᱧ ᱯᱨᱚᱛᱷᱚᱢ ᱫᱷᱟᱣ ᱤᱧ ᱦᱤᱡᱩᱜ ᱠᱟᱱᱟ᱾ ᱟᱨ ᱛᱟᱞᱟᱨᱮ ᱞᱚᱠᱰᱟᱣᱩᱱ ᱞᱟᱜᱟᱣ ᱞᱮᱱᱛᱮ ᱱᱚᱣᱟ ᱯᱨᱳᱜᱨᱟᱢ ᱫᱚ ᱵᱟᱭ ᱦᱩᱭ ᱞᱮᱱᱟ, ᱡᱟᱦᱟᱸ ᱠᱷᱟᱹᱛᱤᱨ ᱛᱮ ᱟᱹᱰᱤᱜᱟᱱ ᱦᱚᱲ ᱥᱟᱞᱟᱜ ᱧᱟᱯᱟᱢ ᱦᱚᱸ ᱵᱟᱭ ᱦᱩᱭ ᱞᱮᱱᱟ᱾ ᱟᱨ ᱡᱟᱦᱟᱸ ᱞᱮᱠᱟ ᱴᱟᱴᱟ ᱨᱮᱦᱚᱸ ᱟᱞᱮ ᱢᱤᱫᱴᱟᱝ ᱟᱥᱯᱟ ᱯᱨᱳᱜᱨᱟᱢ ᱞᱮ ᱠᱚᱨᱟᱣ ᱜᱮᱭᱟ, ᱚᱸᱰᱮ ᱦᱚᱸ ᱡᱚᱛᱚ ᱱᱚᱝᱠᱟ ᱜᱮ ᱟᱵᱚᱨᱮᱱ ᱥᱟᱱᱟᱢ ᱥᱤᱞᱯᱤ ᱠᱚ, ᱟᱵᱚᱨᱮᱱ ᱨᱩᱥᱤᱠᱟ ᱨᱤᱱ ᱯᱨᱮᱥᱤᱰᱮᱱᱴ, ᱥᱮᱠᱨᱮᱴᱟᱨᱤ ᱥᱟᱶ ᱥᱟᱶᱛᱮ ᱡᱟᱦᱟᱸ ᱛᱤᱱᱟᱹᱜ ᱜᱮ ᱱᱚᱣᱟ ᱨᱮ ᱠᱟᱹᱢᱤᱭᱟᱹ ᱠᱚ ᱢᱮᱱᱟᱜ ᱠᱚᱣᱟ, ᱡᱟᱦᱟᱸᱭ ᱠᱚ ᱥᱟᱯᱲᱟᱣ ᱟᱠᱟᱫ, ᱚᱱᱟ ᱥᱟᱶᱛᱮ ᱨᱟᱹᱜᱷᱩ ᱵᱟᱹᱵᱩ, ᱟᱭᱢᱟ ᱟᱭᱢᱟ ᱤᱧ ᱯᱟᱥᱴᱟ ᱥᱮᱱ ᱠᱷᱚᱱ ᱥᱟᱨᱦᱟᱣ ᱡᱮ ᱛᱮᱦᱮᱧ ᱱᱚᱣᱟ ᱴᱷᱮᱱ ᱟᱢ ᱯᱷᱤᱞᱢ ᱯᱷᱮᱥᱴᱤᱵᱷᱟᱞ ᱮᱢ ᱥᱟᱯᱲᱟᱣ ᱠᱮᱜᱼᱟ, ᱥᱟᱡᱟᱣ ᱠᱮᱜᱼᱟ ᱟᱨ ᱦᱚᱲ ᱠᱚ ᱥᱟᱢᱟᱝ ᱨᱮᱢ ᱥᱚᱫᱚᱨ ᱠᱮᱜᱼᱟ᱾ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱵᱟᱹᱭ ᱵᱟᱹᱭ ᱛᱮ ᱥᱟᱱᱛᱷᱟᱞᱤ ᱯᱷᱤᱞᱢ ᱞᱟᱦᱟ ᱤᱫᱤᱜ ᱠᱟᱱᱟ, ᱧᱮᱞ ᱧᱟᱢᱚᱜ ᱠᱟᱱᱟ, ᱦᱚᱲ ᱠᱚᱠᱚ ᱧᱮᱞ ᱧᱟᱢᱮᱜᱼᱟ, ᱫᱮᱥ ᱫᱩᱱᱤᱭᱟᱹ ᱨᱤᱱᱤᱡ ᱦᱚᱲ ᱦᱚᱸᱠᱚ ᱧᱮᱞ ᱧᱟᱢᱮᱜᱼᱟ ᱡᱮ ᱵᱟᱝ, ᱥᱟᱱᱛᱟᱲ ᱦᱚᱸ ᱢᱤᱫ ᱡᱟᱹᱛ ᱠᱟᱱᱟ, ᱢᱤᱫᱴᱤᱡ ᱵᱷᱟᱥᱟ ᱠᱟᱱᱟ, ᱡᱟᱦᱟᱸ ᱨᱮ ᱥᱤᱱᱮᱢᱟ ᱛᱮᱭᱟᱨᱚᱜ ᱠᱟᱱᱟ ᱢᱮᱱᱛᱮ᱾ ᱚᱱᱟ ᱫᱚ ᱢᱟᱫᱽᱫᱷᱚᱢ ᱦᱩᱭᱩᱜ ᱠᱟᱱᱟ ᱡᱮ ᱯᱷᱮᱥᱴᱤᱵᱷᱟᱞ᱾ ᱱᱤᱭᱟᱹ ᱠᱷᱚᱱ ᱞᱟᱦᱟ ᱜᱮ ᱟᱨ ᱱᱮᱥᱟᱜ ᱟᱹᱰᱤ ᱱᱟᱯᱟᱭ ᱢᱮᱥᱮᱡᱽ ᱪᱟᱞᱟᱜ ᱠᱟᱱᱟ᱾ ᱠᱳᱞᱠᱟᱛᱟ ᱤᱱᱴᱟᱨᱱᱮᱥᱱᱟᱞ ᱯᱷᱤᱞᱢ ᱯᱷᱮᱥᱴᱤᱵᱷᱟᱞ ᱨᱮ ᱟᱵᱚ ᱢᱤᱫᱴᱤᱡ ᱥᱟᱱᱛᱟᱲ ᱯᱷᱤᱞᱢ ᱥᱮᱞᱮᱫ ᱞᱮᱱᱟ, ᱟᱥᱟ᱾ ᱚᱱᱟ ᱯᱚᱨᱮᱛᱮ ᱢᱟᱞᱫᱟ ᱨᱮ ᱦᱩᱭᱱᱟ ᱢᱤᱫᱴᱤᱡ ᱯᱷᱤᱞᱢ ᱯᱷᱮᱥᱴᱤᱵᱷᱟᱞ ᱱᱤᱭᱟᱹ ᱪᱟᱸᱫᱳ ᱜᱮ᱾ ᱚᱱᱟ ᱯᱚᱨᱮᱛᱮ ᱱᱤᱭᱟᱹ ᱪᱟᱞᱟᱣᱮᱱ ᱯᱟᱞᱮ ᱠᱷᱟᱱ 15 ᱛᱟᱹᱨᱤᱠᱷ ᱵᱟᱨᱤᱯᱟᱫᱟ ᱨᱮ ᱯᱷᱤᱞᱢ ᱯᱷᱮᱥᱴᱤᱵᱷᱟᱞ ᱛᱟᱦᱮᱸ ᱠᱟᱱᱟ᱾ ᱟᱨ ᱢᱤᱫᱴᱤᱡ ᱯᱷᱤᱞᱢ ᱠᱚᱱᱯᱷᱟᱨᱮᱱᱥ ᱵᱟᱝ ᱫᱚ ᱛᱟᱦᱮᱸᱭᱟ ᱢᱤᱫᱱᱟᱯᱩᱨ ᱰᱤᱥᱴᱨᱤᱠᱴ ᱨᱮ, ᱡᱟᱦᱟᱸ ᱨᱮ᱾ ᱟᱨ ᱛᱮᱦᱮᱧ, ᱚᱱᱟ ᱞᱟᱦᱟᱛᱮ ᱛᱟᱦᱮᱸ ᱠᱟᱱᱟ᱾ ᱛᱚ ᱮᱱᱠᱷᱟᱱ ᱛᱮᱦᱮᱧ ᱡᱟᱦᱟᱸ ᱟᱵᱚᱨᱮᱱ ᱨᱚᱜᱷᱩ ᱵᱚᱭᱦᱟ, ᱡᱟᱦᱟᱸᱭ ᱟᱵᱚᱨᱮᱱ ᱟᱹᱰᱤ ᱴᱮᱞᱮᱱᱴᱮᱰ ᱢᱤᱫᱴᱮᱱ ᱩᱫᱤᱭᱚᱢᱟᱱ ᱮᱠᱴᱟᱨᱥ, ᱰᱤᱨᱮᱠᱴᱟᱨᱥ ᱠᱟᱱᱟᱭ, ᱩᱱᱤ ᱩᱱᱟᱹᱜ ᱢᱚᱡᱽ ᱯᱨᱳᱜᱨᱟᱢᱮ ᱮᱦᱚᱵ ᱠᱟᱜ ᱟᱨ ᱥᱩᱨ ᱥᱟᱺᱜᱤᱧ ᱠᱷᱚᱱ ᱞᱮ ᱥᱮᱴᱮᱨ ᱠᱟᱱ ᱥᱤᱝᱨᱟᱭᱫᱟ, ᱞᱟᱝᱛᱤᱛᱤ, ᱤᱧ, ᱟᱨᱦᱚᱸ ᱟᱭᱢᱟ ᱠᱚ ᱢᱮᱱᱟᱜ ᱠᱚᱣᱟ, ᱫᱩᱢᱠᱟ ᱠᱷᱚᱱ ᱠᱚ ᱥᱮᱴᱮᱨ ᱠᱟᱱ, ᱡᱚᱛᱚ ᱠᱚ ᱤᱧ ᱥᱮᱫ ᱠᱷᱚᱱ, ᱟᱞᱮ ᱵᱟᱝᱜᱟᱞ ᱛᱚᱨᱚᱯ ᱠᱷᱚᱱ, ᱟᱨᱴᱤᱥᱴ ᱯᱷᱟᱨᱢ ᱛᱚᱨᱚᱯ ᱠᱷᱚᱱ ᱟᱹᱰᱤ ᱥᱟᱨᱦᱟᱣ ᱟᱨ ᱜᱩᱱᱢᱟᱱ ᱡᱚᱦᱟᱨ ᱤᱧ ᱵᱟᱲᱟᱭ ᱦᱚᱪᱚᱭᱮᱫ ᱯᱮᱭᱟ᱾